ᱜᱟᱹᱰᱤ ᱫᱷᱚᱠᱠᱟᱛᱮ ᱵᱤᱨ ᱥᱩᱠᱨᱤ ᱜᱚᱡ ᱮᱱᱟᱭ, ᱡᱟᱦᱟᱸᱭᱟᱜ ᱳᱡᱚᱱ ᱫᱚ 2.5 ᱠᱩᱭᱤᱱᱴᱟᱞ ᱠᱷᱚᱱ ᱡᱟᱹᱥᱛᱤ᱾ ᱵᱤᱨ ᱥᱩᱠᱨᱤ ᱜᱚᱡ ᱟᱠᱟᱱᱟᱭ ᱜᱟᱹᱰᱤ ᱫᱷᱚᱠᱠᱟᱛᱮ᱾ ᱥᱮᱛᱟᱜ ᱥᱮᱛᱟᱜ ᱡᱮᱛᱮ ᱵᱮᱲᱮ ᱚᱱᱟ ᱰᱟᱦᱟᱨ ᱵᱟᱝᱢᱟ ᱚᱱᱟ ᱦᱚᱨ ᱛᱮ ᱦᱚᱲ ᱠᱚ ᱦᱤᱡᱩᱜ ᱥᱮᱱᱚᱜ ᱠᱟᱱ ᱠᱷᱟᱱ, ᱦᱚᱨ ᱫᱷᱟᱨᱮ ᱨᱮ 2-2.5 ᱠᱩᱭᱤᱱᱴᱟᱞ ᱨᱤᱱᱤᱡ ᱵᱤᱨ ᱥᱩᱠᱨᱤ ᱜᱚᱡ ᱠᱟᱛᱮᱫ ᱮ ᱫᱟᱹᱲᱤ ᱰᱟᱝ ᱮ ᱜᱩᱲᱫᱟᱹᱣ ᱟᱠᱟᱱᱟ ᱢᱮᱱᱛᱮ ᱠᱚ ᱧᱮᱞ ᱞᱮᱫᱮᱭᱟ᱾ ᱦᱚᱨ ᱫᱷᱟᱨᱮ ᱨᱮ 2 ᱠᱷᱚᱱ 2.5 ᱠᱩᱭᱤᱱᱴᱟᱞ ᱳᱡᱚᱱ ᱟᱹᱱᱤᱡ ᱢᱤᱫ ᱵᱤᱨ ᱥᱩᱠᱨᱤ ᱜᱚᱡ ᱠᱟᱛᱮᱫ ᱮ ᱜᱩᱲᱫᱟᱹᱣ ᱧᱮᱞᱛᱮ ᱦᱚᱲ ᱠᱚ ᱧᱮᱧᱮᱞ ᱠᱚ ᱥᱮᱴᱮᱨ ᱞᱮᱱᱟ᱾ ᱤᱱᱟᱹ ᱛᱟᱭᱚᱢ ᱯᱷᱚᱨᱮᱥᱴ ᱵᱟᱞᱟ ᱯᱷᱳᱱ ᱠᱟᱛᱮᱫ ᱠᱚ ᱞᱟᱹᱭᱟᱫᱮᱭᱟ᱾ ᱯᱷᱚᱨᱮᱥᱴ ᱰᱤᱯᱟᱨᱴᱢᱮᱱᱴ ᱦᱮᱡ ᱠᱟᱛᱮᱫ ᱩᱱᱤ ᱵᱤᱨ ᱥᱩᱠᱨᱤ ᱠᱮ ᱜᱚᱜ ᱠᱟᱛᱮᱫ ᱤᱫᱤ ᱠᱟᱛᱮᱫ ᱠᱚ ᱛᱚᱯᱟ ᱟᱠᱟᱫᱮᱭᱟ᱾ ᱱᱚᱝᱠᱟᱱ ᱜᱷᱚᱴᱚᱱᱟ ᱧᱮᱞ ᱧᱟᱢ ᱟᱠᱟᱱᱟ ᱴᱷᱟᱹᱠᱩᱨᱢᱩᱸᱰᱟᱹ ᱨᱮᱧᱡᱽ ᱨᱮᱭᱟᱜ ᱴᱷᱟᱹᱠᱩᱨᱢᱩᱸᱰᱟᱹ ᱠᱚᱨᱚᱧᱡᱤᱭᱟᱹ ᱦᱚᱨ ᱨᱮᱱᱟᱝ ᱪᱚᱢᱚᱠᱯᱩᱨ ᱨᱮ᱾ ᱦᱚᱞᱟ ᱥᱮᱛᱟᱜ ᱥᱮᱛᱟᱜ ᱡᱮᱛᱮ ᱵᱮᱲᱮ ᱦᱚᱲ ᱚᱱᱟ ᱰᱟᱦᱟᱨ ᱵᱟᱝᱢᱟ ᱚᱱᱟ ᱥᱚᱲᱚᱠ ᱛᱮ ᱴᱷᱟᱹᱠᱩᱨᱢᱩᱸᱰᱟᱹ ᱠᱚᱨᱚᱧᱡᱤᱭᱟᱹ ᱦᱚᱨ ᱛᱮᱠᱚ ᱦᱤᱡᱩᱜ ᱥᱮᱱᱚᱜ ᱠᱟᱱ ᱛᱟᱦᱮᱸᱫ, ᱤᱱ ᱵᱤᱫᱟᱹᱞ ᱨᱮ ᱢᱤᱫᱴᱟᱝ ᱵᱤᱨ ᱥᱩᱠᱨᱤ ᱦᱚᱨ ᱫᱷᱟᱨᱮ ᱨᱮ ᱜᱚᱡ ᱟᱠᱟᱱ ᱠᱚ ᱧᱮᱞ ᱧᱟᱢ ᱞᱮᱫᱮᱭᱟ᱾ ᱤᱱᱟᱹ ᱛᱟᱭᱚᱢ ᱴᱷᱟᱹᱠᱩᱨᱢᱩᱸᱰᱟᱹ ᱯᱷᱚᱨᱮᱥᱴ ᱨᱮᱧᱡᱽ ᱛᱮ ᱟᱠᱚ ᱠᱷᱚᱵᱚᱨ ᱠᱚ ᱮᱢ ᱞᱮᱫᱼᱟ ᱡᱮ ᱚᱠᱟ ᱜᱟᱹᱰᱤ ᱫᱷᱚᱠᱠᱟ ᱛᱮ ᱪᱚᱝ ᱵᱤᱨ ᱨᱤᱱᱤᱡ ᱥᱩᱠᱨᱤ ᱦᱚᱨ ᱮ ᱯᱟᱨᱚᱢᱚᱜ ᱠᱟᱱ ᱛᱟᱦᱮᱸᱱ ᱵᱤᱫᱟᱹᱞ ᱨᱮ ᱚᱱᱟ ᱦᱚᱨ ᱛᱮ ᱥᱮᱱᱚᱜ ᱠᱟᱱ ᱜᱟᱹᱰᱤ ᱨᱮ ᱫᱷᱚᱠᱠᱟ ᱛᱮ ᱜᱚᱡ ᱟᱠᱟᱱᱟ ᱢᱮᱱᱛᱮ ᱠᱚ ᱚᱱᱩᱢᱟᱱᱮᱫᱼᱟ᱾ ᱯᱷᱚᱨᱮᱥᱴ ᱰᱤᱯᱟᱨᱴᱢᱮᱱᱴ, ᱴᱷᱟᱹᱠᱩᱨᱢᱩᱸᱰᱟᱹ ᱯᱷᱚᱨᱮᱥᱴ ᱰᱤᱯᱟᱨᱴᱢᱮᱱᱴ ᱦᱮᱡ ᱠᱟᱛᱮᱫ ᱩᱱᱤ ᱥᱩᱠᱨᱤ ᱠᱮ ᱡᱚᱵᱚᱫ ᱠᱟᱛᱮᱫ ᱯᱷᱚᱨᱮᱥᱴ ᱚᱯᱷᱤᱥ ᱠᱚ ᱤᱫᱤ ᱞᱮᱫᱮᱭᱟ, ᱴᱷᱟᱹᱠᱩᱨᱢᱩᱸᱰᱟᱹ ᱨᱮᱧᱡᱽ ᱚᱯᱷᱤᱥ ᱠᱚ ᱤᱫᱤ ᱞᱮᱫᱮᱭᱟ᱾ ᱚᱱᱟ ᱛᱟᱭᱚᱢ ᱣᱟᱭᱤᱞᱰ ᱞᱟᱭᱤᱯᱷ ᱨᱮᱧᱡᱽ ᱴᱷᱟᱹᱠᱩᱨᱢᱩᱸᱰᱟᱹ ᱠᱚ ᱮᱢ ᱟᱠᱟᱫᱮᱭᱟ, ᱡᱟᱦᱟᱸ ᱫᱚ ᱡᱮᱦᱮᱛᱩ ᱣᱟᱭᱤᱞᱰ ᱞᱟᱭᱤᱯᱷ ᱡᱤᱱᱤᱥ ᱠᱟᱱᱟᱭ ᱪᱮ ᱡᱚᱱᱛᱩ ᱠᱟᱱᱟᱭ, ᱚᱱᱟ ᱠᱷᱟᱹᱛᱤᱨ ᱛᱮ ᱣᱟᱭᱤᱞᱰ ᱞᱟᱭᱤᱯᱷ ᱨᱮᱧᱡᱽ ᱛᱮᱠᱚ ᱮᱢ ᱟᱠᱟᱫᱮᱭᱟ᱾ ᱟᱨ ᱴᱷᱟᱹᱠᱩᱨᱢᱩᱸᱰᱟᱹ ᱣᱟᱭᱤᱞᱰ ᱞᱟᱭᱤᱯᱷ ᱴᱤᱢ ᱩᱱᱤ ᱦᱟᱥᱟ ᱨᱮ ᱰᱷᱚᱰᱟ ᱞᱟ ᱠᱟᱛᱮᱫ, ᱚᱛ ᱨᱮ ᱰᱷᱚᱰᱟ ᱞᱟ ᱠᱟᱛᱮᱫ ᱛᱚᱯᱟ ᱟᱠᱟᱫᱮᱭᱟ ᱠᱚ ᱢᱮᱱᱛᱮ ᱠᱷᱚᱵᱚᱨ ᱧᱟᱢ ᱟᱠᱟᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾